ᱪᱩᱰᱩ ᱦᱚᱲ ᱫᱚ᱾ ᱟᱨᱮ ᱵᱷᱟᱭ, ᱪᱮᱫ ᱫᱟᱜ ᱵᱚᱞᱮ, ᱫᱟᱜ ᱛᱮ ᱨᱟᱹᱥᱠᱟᱹ᱾ ᱱᱚᱣᱟ ᱫᱚ ᱤᱭᱟᱹ ᱠᱟᱱ ᱛᱤᱧᱟ, ᱪᱷᱟᱛᱟᱨ᱾ ᱚᱱᱠᱟ ᱫᱟᱜ ᱯᱮ ᱧᱮᱞ ᱫᱟᱲᱮᱭᱟᱜᱼᱟ, ᱯᱩᱨᱟᱹ ᱫᱟᱜ ᱵᱷᱟᱥᱟ ᱵᱷᱟᱥᱤ ᱫᱟᱜ ᱠᱟᱫᱟ᱾ ᱫᱟᱜ ᱧᱩᱨᱦᱟᱹᱜ ᱛᱮᱜᱮ ᱢᱮᱱᱟᱜᱼᱟ, ᱱᱤᱛᱚᱜ ᱦᱚᱸ ᱧᱩᱨᱦᱟᱹᱜ ᱠᱟᱱ ᱜᱮᱭᱟ᱾ ᱟᱫᱚ ᱚᱲᱟᱜ ᱥᱮᱫ ᱱᱤᱛᱚᱜ ᱞᱤᱧ ᱛᱤᱭᱟᱹᱜ ᱠᱮᱫᱟ ᱦᱟᱸᱜ, ᱱᱚᱱᱛᱮ ᱚᱲᱟᱜ ᱞᱤᱧ ᱦᱤᱡᱩᱜ ᱠᱟᱱᱟ᱾ ᱫᱟᱜ ᱢᱟ ᱧᱩᱨᱦᱟᱹᱜ ᱠᱟᱱ ᱜᱮ, ᱠᱷᱮᱛ ᱠᱚᱨᱮ ᱫᱟᱜ ᱯᱮᱨᱮᱡ ᱠᱟᱱ ᱜᱮᱭᱟ᱾ ᱵᱟᱨᱥᱟ ᱫᱤᱱ ᱵᱟᱹᱧ ᱛᱟᱦᱮᱸ ᱵᱟᱲᱟ ᱠᱟᱱᱟ ᱥᱮ ᱱᱚᱛᱮ ᱨᱮ, ᱱᱮᱥ ᱫᱚ ᱫᱟᱜ ᱠᱮᱫ ᱛᱮ ᱢᱟᱱᱮ ᱟᱹᱰᱤ ᱨᱟᱹᱥᱠᱟᱹ ᱧᱚᱜ ᱤᱧ ᱵᱩᱡᱷᱟᱹᱣ ᱮᱫᱟ᱾ ᱪᱮᱫᱟᱜ ᱥᱮ ᱵᱚᱨᱥᱟ ᱠᱚ ᱢᱚᱡᱽ ᱧᱚᱜ ᱜᱮ ᱵᱩᱡᱷᱟᱹᱜ ᱠᱟᱱᱟ, ᱵᱟᱝ ᱱᱚᱝᱠᱟ ᱫᱟᱜᱟ ᱢᱮᱱᱛᱮ ᱢᱚᱡᱽ ᱜᱮ ᱵᱩᱡᱷᱟᱹᱜ ᱠᱟᱱᱟ, ᱦᱩᱲᱩ ᱠᱚ ᱢᱚᱡᱽ ᱦᱩᱭᱩᱜᱼᱟ᱾ ᱴᱷᱤᱠ ᱜᱮᱭᱟ, ᱛᱚᱵᱮ ᱪᱚᱞᱚ ᱵᱚᱱ ᱞᱟᱦᱟ ᱥᱮᱫ ᱵᱚᱱ ᱥᱮᱱ ᱞᱮᱱ ᱜᱮ᱾ ᱚᱲᱟᱜ ᱞᱤᱧ ᱢᱚᱦᱰᱟᱣ ᱠᱟᱱᱟ, ᱫᱟᱠᱟ ᱦᱚᱸ ᱨᱮᱸᱜᱮᱡ ᱠᱟᱱᱟ᱾ ᱥᱮᱸᱫᱽᱨᱟ ᱪᱟ ᱞᱤᱧ ᱧᱩᱭᱟ ᱞᱚᱞᱚ ᱞᱚᱞᱚ᱾ ᱮᱭ, ᱵᱟᱹᱧ ᱵᱨᱟᱥ ᱠᱟᱱ ᱜᱮᱭᱟ᱾ ᱤᱧ ᱫᱚ ᱵᱟᱹᱧ ᱧᱩᱛᱩᱢ ᱠᱟᱱ᱾ ᱧᱩᱛᱩᱢᱚᱜᱼᱟ, ᱪᱟ ᱧᱩ ᱦᱩᱭᱩᱜᱼᱟ᱾ ᱟᱨ ᱤᱭᱟᱹ ᱠᱚ ᱡᱚᱢ ᱦᱩᱭᱩᱜᱼᱟ, ᱠᱷᱟᱹᱡᱟᱹᱲᱤ ᱠᱚ᱾ ᱠᱷᱟᱹᱡᱟᱹᱲᱤ ᱠᱚ ᱡᱚᱢ ᱦᱩᱭᱩᱜᱼᱟ, ᱯᱚᱨᱚᱴᱟ ᱠᱚ ᱡᱚᱢ ᱦᱩᱭᱩᱜᱼᱟ ᱥᱮᱛᱟᱜ ᱵᱮᱲᱟ ᱨᱮ, ᱫᱟᱠᱟ ᱠᱚ ᱨᱮᱸᱜᱮᱡ ᱠᱟᱱᱟ᱾ ᱚᱲᱟᱜ ᱤᱧ ᱵᱚᱞᱚᱭᱮᱱᱟ, ᱟᱹᱛᱩ ᱨᱤᱧ ᱵᱚᱞᱚᱜ ᱠᱟᱱᱟ᱾ ᱦᱳᱭ, ᱚᱲᱟᱜ ᱦᱟᱸᱜ ᱞᱤᱧ ᱛᱤᱭᱳᱜ ᱮᱫᱟ᱾ ᱚᱱᱛᱮ ᱨᱮ ᱟᱞᱮᱭᱟᱜ ᱢᱤᱫᱴᱮᱱ ᱜᱟᱹᱰᱭᱟᱹ ᱢᱮᱱᱟᱜᱼᱟ, ᱚᱱᱟ ᱜᱟᱹᱰᱭᱟᱹ ᱨᱮᱱᱟᱜ ᱫᱟᱜ ᱨᱟᱠᱟᱵ ᱠᱟᱛᱮ ᱦᱩᱲᱩ ᱞᱮ ᱨᱚᱦᱚᱭ ᱞᱮᱫᱟ᱾ ᱟᱨ ᱱᱤᱛᱚᱝ ᱚᱱᱟ ᱜᱟᱹᱰᱭᱟᱹ ᱦᱚᱸ ᱱᱤᱛᱚᱝ ᱯᱮᱨᱮᱡ ᱠᱟᱱᱟ ᱯᱩᱨᱟᱹ, ᱮᱠᱫᱚᱢ ᱯᱷᱩᱞ ᱩᱛᱟᱹᱨ ᱠᱟᱱᱟ ᱴᱮᱝᱠᱤ᱾ ᱟᱞᱮ ᱥᱮᱫ ᱫᱚ ᱜᱟᱡᱟᱲ, ᱥᱚᱡᱟ ᱱᱚᱜᱼᱚᱭ ᱧᱮᱞ ᱯᱮ᱾ ᱜᱟᱡᱟᱲ ᱜᱮᱭᱟ ᱱᱚᱝᱠᱟ, ᱰᱟᱦᱟᱨ ᱠᱚ ᱞᱚᱥᱚᱫ ᱪᱟᱵᱟᱣ ᱠᱟᱱᱟ᱾ ᱟᱨ ᱚᱱᱟ ᱜᱟᱹᱰᱭᱟᱹ ᱫᱚ ᱦᱩᱭᱩᱜ ᱠᱟᱱᱟ ᱱᱚᱜᱼᱚ ᱱᱤᱭᱟᱹ, ᱱᱚᱜᱼᱚᱭ ᱱᱚᱣᱟ ᱜᱟᱹᱰᱭᱟᱹ ᱠᱷᱚᱡ ᱫᱟᱜ ᱞᱮ ᱤᱫᱤ ᱞᱮᱫᱟ᱾ ᱱᱚᱣᱟ ᱜᱟᱹᱰᱭᱟᱹ ᱠᱷᱚᱡ ᱫᱟᱜ ᱞᱮ ᱨᱟᱠᱟᱵ ᱞᱮᱫᱟ, ᱪᱮᱫᱟᱜ ᱥᱮ ᱱᱚᱣᱟ ᱜᱟᱹᱰᱭᱟᱹ ᱨᱮᱱᱟᱜ ᱫᱟᱜ ᱛᱮᱜᱮ ᱦᱩᱲᱩ ᱞᱮ ᱨᱚᱦᱚᱭ ᱠᱮᱫᱟ ᱦᱟᱱᱮ ᱦᱟᱱᱛᱮ ᱨᱮ, ᱰᱟᱸᱜᱟ ᱥᱮᱫ ᱨᱮ᱾ ᱟᱨ ᱱᱤᱛᱚᱝ ᱴᱷᱤᱠ ᱜᱮᱭᱟ ᱢᱟ᱾